ᱚᱸᱰᱮ ᱚᱱᱟ ᱯᱮ ᱧᱮᱞ ᱫᱟᱲᱮᱭᱟᱜ ᱠᱟᱱᱟ ᱛᱟᱵ, ᱚᱱᱠᱟᱛᱮ ᱦᱟᱱᱮ ᱢᱮᱱᱟᱜᱼᱟ᱾ ᱦᱮᱸ, ᱦᱟᱱᱛᱮ ᱢᱮᱱᱟᱜᱼᱟ, ᱟᱹᱰᱤ ᱡᱷᱟᱹᱞ᱾ ᱟᱹᱰᱤ ᱡᱷᱟᱹᱞ, ᱚᱱᱠᱟᱛᱮ ᱦᱟᱱᱮ᱾ ᱦᱮᱸ, ᱛᱟᱞᱟᱵ ᱫᱷᱟᱨᱮ ᱫᱷᱟᱨᱮ ᱛᱮ ᱢᱟᱨᱟᱝ ᱢᱟᱨᱟᱝ ᱚᱲᱟᱜ ᱠᱚ ᱵᱮᱱᱟᱣ ᱠᱤᱱᱛᱩ ᱛᱟᱞᱟᱵ ᱫᱷᱟᱨᱮ ᱫᱷᱟᱨᱮ ᱛᱮ ᱦᱟᱱᱮ ᱡᱮ ᱢᱟᱨᱟᱝ ᱢᱟᱨᱟᱝ ᱵᱤᱞᱰᱤᱝ ᱠᱚ ᱵᱮᱱᱟᱣ ᱠᱟᱜᱼᱟ᱾ ᱚᱱᱟ ᱫᱚ ᱪᱮᱫ ᱢᱚᱱᱫᱤᱨ ᱠᱟᱱᱟ? ᱩᱠᱩᱨᱤᱡ ᱟᱱ? ᱚᱱᱮ ᱫᱚ᱾ ᱤᱭᱟ, ᱦᱳᱭ ᱭᱟ, ᱱᱚᱜᱼᱚᱭ, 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 ᱱᱚᱜᱼᱚᱭ᱾ ᱭᱟ, ᱢᱚᱱᱫᱤᱨ ᱠᱟᱱᱟᱭ, ᱪᱮᱫ ᱢᱚᱱᱫᱤᱨ ᱠᱟᱱᱟ ᱛᱚ ᱚᱠᱚᱭ ᱵᱟᱲᱟᱭ? ᱚᱠᱟ ᱞᱮᱠᱟᱨᱮᱢ ᱵᱟᱲᱟᱭ ᱫᱟᱲᱮᱭᱟᱜᱼᱟ? ᱪᱮᱫ ᱦᱟᱱᱠᱟᱛᱮ ᱦᱚᱨ ᱢᱮᱱᱟᱜᱼᱟ? ᱦᱮᱸ? ᱦᱩᱭ ᱫᱟᱲᱮ ᱠᱚᱜ, ᱛᱟᱦᱮᱸ ᱫᱟᱲᱮ ᱠᱚᱜᱼᱟ ᱥᱮ, ᱦᱮᱸ ᱪᱚ? ᱵᱤᱞᱰᱤᱝ ᱚᱲᱟᱜ ᱧᱮᱞ ᱠᱟᱛᱮ ᱜᱮ ᱤᱧ ᱢᱟ ᱪᱮᱫ ᱞᱮᱠᱟ ᱪᱚᱧ ᱵᱩᱡᱷᱟᱹᱣᱮᱫᱼᱟ᱾ ᱟᱪᱪᱷᱟ, ᱴᱷᱤᱠ ᱜᱮᱭᱟ, ᱦᱟᱹᱱᱠᱩ ᱛᱚᱨᱟ, ᱦᱟᱹᱱᱠᱩ ᱠᱚᱲᱟ, ᱦᱟᱹᱱᱠᱩ ᱦᱟᱸᱰᱮ ᱪᱮᱫ ᱠᱚ ᱯᱟᱱᱛᱮᱭᱮᱫ ᱛᱟᱞᱮ ᱪᱮᱫ ᱪᱚ ᱪᱤᱠᱟᱹᱭᱮᱫᱼᱟ ᱱᱚᱰᱮ ᱠᱚ, ᱵᱟᱝ ᱫᱚᱠᱚ ᱛᱩᱯᱩᱱᱟ ᱥᱮ ᱠᱚ ᱪᱮᱫ ᱠᱚ ᱪᱤᱠᱟᱹᱭᱟ, ᱟᱠᱚ ᱠᱚ ᱵᱟᱲᱟᱭᱟ ᱪᱮᱫ ᱱᱚᱰᱮ ᱫᱚ ᱧᱟᱢᱚᱜ ᱠᱟᱱᱟ᱾ ᱟᱫᱚ ᱚᱸᱰᱮ ᱵᱟᱢ ᱪᱟᱞᱟᱣ ᱞᱮᱱᱠᱷᱟᱱ ᱪᱮᱫ ᱞᱮᱠᱟᱨᱮᱢ ᱵᱟᱲᱟᱭᱟ? ᱟᱹᱰᱤ ᱢᱚᱴᱟ ᱢᱚᱴᱟ ᱯᱟᱭᱤᱯ ᱠᱚ ᱫᱚᱦᱚ ᱟᱠᱟᱫᱼᱟ᱾ ᱪᱮᱫ ᱠᱚ ᱵᱮᱱᱟᱣ ᱞᱟᱹᱜᱤᱫ ᱱᱚᱰᱮ ᱫᱚ ᱥᱮ ᱪᱮᱫ? ᱟᱪᱪᱷᱟ, ᱪᱮᱫ ᱱᱟᱦᱟᱜ ᱪᱤᱠᱟᱹᱭᱮᱱᱟ? ᱨᱩᱣᱟᱹᱲᱮᱱ ᱪᱮᱫ ᱯᱮ ᱧᱟᱢ ᱠᱮᱜᱼᱟ ᱥᱮ ᱵᱟᱝᱟ? ᱪᱮᱫ ᱯᱟᱸᱡᱟ ᱪᱚᱠᱚ ᱦᱮᱡ ᱞᱮᱱᱟ, ᱵᱟᱠᱚ ᱧᱟᱢ ᱞᱮᱜᱼᱟ, ᱵᱟᱠᱚ ᱞᱟᱹᱭᱮᱜᱼᱟ ᱞᱟᱹᱭ ᱦᱚᱸ᱾ ᱦᱟᱱᱮ ᱦᱟᱱᱛᱮ ᱨᱮ᱾ ᱭᱟ, ᱚᱱᱟ ᱢᱟ ᱡᱮᱥᱤᱯᱤ ᱠᱚ ᱪᱮᱫ ᱠᱚ ᱛᱤᱸᱜᱩ ᱟᱠᱟᱱ᱾ ᱚᱱᱟ ᱢᱟ ᱡᱮᱥᱤᱯᱤ ᱥᱮ ᱪᱮᱫ ᱛᱤᱸᱜᱩ ᱟᱠᱟᱱ᱾ ᱪᱮᱫ ᱡᱮᱥᱤᱯᱤ? ᱥᱩᱥᱤᱞᱟ ᱵᱚᱱ ᱯᱟᱸᱡᱟ ᱟᱹᱜᱩᱭᱟ, ᱩᱱᱤ ᱠᱚ ᱵᱚᱱ ᱞᱚᱴᱚᱨ ᱟᱹᱜᱩᱭᱟ ᱠᱚ᱾ ᱟᱹᱵᱤᱱ, ᱟᱵᱚ ᱵᱟᱵᱚᱱ ᱥᱮᱬᱟ ᱠᱚᱛᱮ ᱢᱮᱱᱟᱜ ᱛᱟᱵᱚᱱ ᱫᱟᱬᱟ ᱟᱹᱜᱩᱭᱟ᱾ ᱦᱮᱸ? ᱪᱮᱫ ᱵᱚᱱ ᱪᱤᱠᱟᱹᱭᱟ? ᱪᱚᱞᱚ᱾ ᱞᱟᱦᱟ ᱥᱮᱱ ᱠᱟᱹᱴᱤᱡ ᱵᱚᱱ ᱫᱟᱬᱟ ᱟᱹᱜᱩᱭᱟ, ᱟᱫᱚ ᱵᱚᱱ ᱫᱟᱬᱟ ᱵᱟᱲᱟᱭ ᱛᱮ ᱟᱫᱚ ᱵᱚᱱ ᱨᱩᱣᱟᱹᱲ ᱦᱤᱡᱩᱜᱼᱟ, ᱪᱮᱫ ᱵᱚᱱ ᱪᱤᱠᱟᱹᱭᱟ? ᱦᱚᱸ, ᱦᱚᱸ᱾ ᱮ ᱫᱟ, ᱯᱷᱳᱱ ᱢᱮᱱᱟᱜᱼᱟ, ᱦᱮᱸ? ᱠᱷᱮᱲᱟ ᱢᱟ ᱵᱟᱵᱚᱱ ᱠᱷᱮᱲᱟ᱾ ᱟᱵᱚ ᱠᱷᱮᱲᱟ ᱵᱟᱵᱚᱱ ᱠᱷᱮᱲᱟ᱾ ᱱᱚᱣᱟ ᱚᱸᱰᱮ ᱢᱤᱫᱴᱟᱝ SR lassi ᱥᱚᱯ᱾ ᱥᱮ ᱵᱟᱝ, ᱵᱮᱝᱜᱟᱞᱳᱨ ᱵᱟᱡᱟᱨ ᱨᱮᱦᱚᱸ ᱵᱚᱱ ᱫᱟᱬᱟᱱᱟ ᱵᱮᱥ ᱛᱮ᱾ ᱦᱚᱸ᱾ SR lassi ᱥᱚᱯ᱾ SR lassi ᱥᱚᱯ, ᱚᱸᱰᱮ ᱞᱮ ᱧᱮᱞ ᱠᱮᱜᱼᱟ᱾ ᱱᱚᱰᱮ ᱫᱚ ᱞᱚᱥᱤ ᱧᱟᱢᱚᱜ ᱠᱟᱱᱟ᱾ ᱠᱩᱨᱥᱤ᱾ ᱦᱤᱱᱫᱩᱥᱛᱟᱱ ᱯᱷᱟᱨᱱᱤᱪᱟᱨ᱾ ᱪᱷᱟᱹᱛᱤᱠ ᱦᱚᱲᱟᱜ ᱞᱚᱥᱤ᱾ ᱪᱷᱟᱹᱛᱤᱠ ᱦᱚᱲᱟᱜ ᱞᱚᱥᱤ᱾ ᱚᱦᱚ, ᱦᱳᱭ, ᱦᱳᱭ, ᱦᱳᱭ᱾ ᱱᱚᱣᱟ ᱫᱚ ᱪᱷᱟᱹᱛᱤᱠ ᱦᱚᱲᱟᱜ ᱞᱚᱥᱤ᱾ ᱟᱨ ᱫᱮᱥᱤ ᱥᱟᱱᱛᱟᱲ ᱦᱚᱲᱟᱜ ᱫᱚ ᱵᱟᱝ ᱠᱟᱱᱟ᱾ ᱚᱱᱟ ᱥᱟᱱᱛᱟᱲ ᱦᱚᱲᱟᱜ ᱠᱷᱟᱹᱛᱤᱨ ᱵᱚᱱ ᱦᱮᱡ ᱞᱮᱱ ᱛᱟᱦᱮᱸᱫ᱾ ᱦᱳᱭ, ᱥᱟᱱᱛᱟᱲ ᱦᱚᱲᱟᱜ ᱠᱷᱟᱹᱛᱤᱨ ᱞᱮ ᱦᱮᱡ ᱞᱮᱱ ᱛᱟᱦᱮᱸᱫ, ᱱᱚᱣᱟ ᱫᱤᱠᱩ ᱦᱚᱲᱟᱜ ᱞᱩᱥᱤ ᱞᱮ ᱧᱟᱢ ᱠᱮᱜᱼᱟ᱾ ᱚᱱᱟ ᱪᱮᱫ ᱜᱩᱜᱩᱞ ᱢᱮᱯ ᱨᱮᱢ ᱯᱟᱸᱡᱟᱭᱟ, ᱚᱱᱟ ᱵᱟᱭ ᱧᱟᱢᱚᱜ ᱫᱚ᱾ ᱦᱟᱺᱰᱤ ᱵᱟᱹᱴᱤ ᱠᱚ, ᱟᱪᱪᱷᱟ, ᱪᱷᱟᱹᱛᱤᱠᱟᱜ ᱫᱚ ᱧᱟᱢᱚᱜᱼᱟ, ᱟᱵᱚᱣᱟᱜ ᱫᱚ ᱠᱤᱱᱛᱩ ᱵᱟᱝ ᱧᱟᱢᱚᱜᱼᱟ᱾ ᱟᱪᱪᱷᱟ, ᱢᱤᱫᱴᱟᱝ ᱠᱟᱹᱢᱤ ᱛᱟᱵᱚᱱ ᱯᱮᱥᱮ᱾ ᱟᱵᱚ ᱪᱟᱹᱞᱩ ᱟᱠᱟᱜᱼᱟ᱾ ᱦᱮᱸ? ᱚᱸᱰᱮ ᱫᱚ ᱦᱟᱸᱜ ᱪᱮᱫ? ᱪᱮᱫ ᱪᱚᱠᱚ ᱤᱭᱟᱹ ᱟᱠᱟᱜᱼᱟ᱾ ᱟᱪᱪᱷᱟ, ᱟᱵᱚᱣᱟᱜ ᱞᱚᱥᱤ ᱫᱚᱠᱟᱱ, ᱫᱤᱠᱩᱣᱟᱜ ᱞᱚᱥᱤ ᱫᱚᱠᱟᱱ ᱢᱟ ᱜᱩᱜᱩᱞ ᱠᱚᱨᱮᱢ ᱥᱟᱨᱪᱟ, ᱢᱮᱯ ᱠᱚᱨᱮᱢ ᱥᱟᱨᱪ ᱞᱮᱠᱷᱟᱱ ᱧᱟᱢᱚᱜᱼᱟ, ᱠᱤᱱᱛᱩ ᱟᱵᱚᱣᱟᱜ ᱞᱚᱥᱤ ᱫᱚᱠᱟᱱ ᱢᱟ ᱵᱟᱝ ᱧᱟᱢᱚᱜᱼᱟ, ᱥᱟᱱᱛᱟᱲ ᱞᱚᱥᱤ ᱢᱟ᱾ ᱟᱪᱪᱷᱟ, ᱜᱩᱜᱩᱞ ᱨᱮ ᱟᱯᱮ ᱪᱮᱫ ᱞᱮᱠᱟᱨᱮ ᱮᱰ ᱛᱟᱵᱚᱱ ᱯᱮᱥᱮ ᱜᱩᱜᱩᱞ ᱢᱮᱯ ᱨᱮ, ᱡᱟᱦᱟᱸ ᱯᱚᱨ ᱠᱤ ᱡᱟᱦᱟᱸ ᱵᱟᱡᱟᱨ ᱨᱮᱜᱮ, ᱢᱟᱱᱮ ᱟᱯᱮ ᱥᱩᱨ ᱥᱩᱯᱩᱨ ᱠᱚᱨᱮ ᱚᱱᱟ ᱠᱚᱨᱮ ᱮᱰ ᱵᱟᱲᱟ ᱠᱟᱜ ᱠᱷᱟᱱ, ᱡᱟᱦᱟᱸᱭ ᱥᱟᱱᱛᱟᱲ ᱦᱚᱲ ᱠᱚ, ᱢᱟᱱᱮ ᱦᱟᱲᱟᱢ ᱵᱩᱰᱷᱤ ᱞᱮᱠᱟᱱ ᱠᱚ ᱠᱤ ᱚᱠᱚᱭ ᱚᱱᱟ ᱵᱮᱵᱚᱦᱟᱨ ᱦᱚᱲ ᱠᱚ, ᱡᱮᱢᱚᱱ ᱚᱱᱟ ᱠᱚ ᱧᱟᱢ ᱫᱟᱲᱮᱭᱟᱜ ᱢᱟ᱾ ᱩᱱᱠᱩ ᱨᱟᱹᱥᱠᱟᱹ ᱧᱚᱜ ᱠᱚ ᱵᱩᱡᱷᱟᱹᱣᱟ᱾ ᱨᱟᱹᱥᱠᱟᱹ ᱧᱚᱜ ᱠᱚ ᱵᱩᱡᱷᱟᱹᱣᱟ᱾ ᱦᱟᱲᱟᱢ ᱵᱩᱰᱷᱤ ᱫᱚ ᱵᱟᱝ, ᱡᱟᱹᱥᱛᱤ ᱠᱚᱲᱟ ᱠᱚ᱾ ᱡᱟᱹᱥᱛᱤ, ᱦᱳᱭ, ᱡᱟᱹᱥᱛᱤ ᱢᱟ ᱱᱮᱛᱟᱨ ᱢᱟ ᱠᱚᱲᱟ ᱠᱚᱜᱮ᱾ ᱟᱵᱚ ᱫᱚ ᱱᱚᱝᱠᱟ ᱱᱚᱰᱮ ᱜᱟᱹᱰᱤ, ᱜᱟᱹᱰᱤ ᱢᱟᱨᱟᱝ ᱭᱟ, ᱢᱟᱨᱟᱝ᱾ ᱜᱟᱹᱰᱤ, ᱭᱟ, ᱜᱟᱹᱰᱤ ᱠᱚ ᱠᱤᱨᱤᱧ, ᱮᱭ, ᱦᱟᱱᱮ, ᱦᱟᱱᱮ, ᱦᱟᱱᱟ ᱜᱟᱹᱰᱤ᱾ ᱮᱭ, ᱦᱟᱱᱟ ᱜᱟᱹᱰᱤ ᱵᱚᱱ ᱠᱤᱨᱤᱧᱟ, ᱚᱱᱟ ᱦᱮᱱᱰᱮᱞ ᱥᱟᱵ ᱠᱟᱛᱮ᱾ ᱭᱟ, ᱜᱟᱹᱰᱤ ᱫᱚ ᱵᱤᱱ ᱤᱭᱟᱹ ᱛᱮᱜᱮ ᱵᱚᱱ ᱪᱟᱞᱟᱜᱼᱟ ᱟᱵᱚ ᱫᱚ᱾ ᱦᱮᱸ? ᱱᱤᱭᱟᱹ ᱠᱷᱟᱱ ᱜᱮᱵᱚᱱ ᱩᱴᱷᱟᱹᱣᱟ᱾ ᱱᱚᱜᱼᱚ ᱱᱟ, ᱱᱚᱜᱼᱚ ᱱᱟ, ᱱᱚᱜᱼᱚ ᱱᱟ᱾ ᱦᱳᱭ᱾ ᱚᱱᱟ ᱠᱷᱟᱱ ᱜᱮᱵᱚᱱ ᱪᱟᱞᱟᱜᱼᱟ᱾ ᱱᱚᱜᱼᱚᱭ, ᱱᱚᱜᱼᱚᱭ᱾ ᱦᱚᱸ, ᱱᱚᱜᱼᱚᱭ᱾ ᱚᱜᱟᱛ ᱥᱮ ᱵᱟᱦᱟᱨ᱾ ᱮ ᱵᱟᱵᱟ᱾ ᱚᱜᱟᱛ ᱠᱷᱚᱱ ᱵᱟᱦᱨᱮ᱾ ᱟᱨ ᱱᱚᱰᱮ ᱦᱚᱸᱠᱚ ᱟᱹᱠᱷᱨᱤᱧᱮᱜᱼᱟ ᱱᱚᱣᱟ ᱠᱚ᱾ ᱦᱮᱸ᱾ ᱦᱚᱸ᱾ ᱱᱚᱝᱠᱟᱱ ᱥᱤᱨᱯᱟᱹ ᱯᱮ ᱧᱮᱞ ᱟᱠᱟᱫᱼᱟ? ᱱᱚᱝᱠᱟᱱᱟᱜ ᱯᱮ ᱧᱮᱞ ᱟᱠᱟᱫᱼᱟ? ᱚᱱᱟ ᱥᱮᱬᱟ ᱥᱮᱬᱟ ᱦᱟᱸᱜ᱾ ᱚ, ᱟᱵᱚ ᱥᱮᱫ ᱫᱚ ᱧᱟᱢᱚᱜᱼᱟ ᱪᱮ ᱵᱟᱝ ᱪᱚ, ᱦᱮᱸ ᱪᱚ, ᱚᱱᱟ ᱫᱚ ᱵᱟᱝ ᱞᱟᱹᱭ ᱱᱚᱛᱮ ᱫᱚ ᱦᱚᱨ ᱫᱷᱟᱨᱮ, ᱦᱚᱨ ᱫᱷᱟᱨᱮ ᱢᱟᱱᱮ ᱵᱮᱥ ᱵᱮᱥ ᱡᱤᱱᱤᱥ ᱠᱚᱠᱚ ᱤᱭᱟᱹ ᱟᱠᱟᱫᱟ᱾ ᱦᱳᱭ᱾ ᱟᱹᱰᱤ ᱪᱚᱨᱚᱠ ᱪᱚᱨᱚᱠ ᱡᱤᱱᱤᱥ ᱱᱚᱛᱮ ᱠᱚ ᱫᱚᱠᱟᱱ ᱟᱠᱟᱫᱼᱟ, ᱵᱟᱝᱟ ᱫᱚ ᱵᱟᱝᱟ᱾ ᱟᱨ ᱞᱮ ᱪᱟᱞᱟᱜ ᱠᱟᱱ ᱜᱮᱭᱟ ᱟᱯᱮ ᱢᱟᱲᱟᱝ ᱥᱮᱫ, ᱱᱚᱜᱼᱚᱭ ᱦᱚᱨ ᱫᱷᱟᱨᱮ ᱫᱷᱟᱨᱮ ᱛᱮᱠᱚ ᱫᱚᱠᱟᱱ ᱟᱠᱟᱫᱼᱟ᱾ ᱵᱤᱞᱰᱤᱝ ᱧᱮᱞ ᱯᱮ, ᱵᱮᱝᱜᱟᱞᱳᱨ ᱵᱟᱡᱟᱨᱟᱜ ᱵᱤᱞᱰᱤᱝ᱾ ᱦᱟᱱᱮ ᱦᱟᱸᱰᱮ ᱚᱱᱟ ᱢᱟᱧ ᱮᱱᱟᱧ ᱫᱮᱠᱷᱟᱣᱟᱫ ᱠᱚᱣᱟ, ᱵᱮᱝᱜᱟᱞᱳᱨ ᱵᱟᱡᱟᱨ ᱨᱮᱱᱟᱜ ᱵᱤᱞᱰᱤᱝ᱾ ᱟᱯᱮ ᱫᱚ ᱱᱚᱣᱟ ᱚᱠᱟᱭᱮᱱᱟ ᱭᱟ? ᱦᱳᱭ, ᱦᱟᱱᱮ ᱪᱮᱫᱟᱜ ᱭᱟ ᱵᱟᱝᱟ? ᱦᱟᱱᱮ, ᱦᱮᱸ᱾ ᱦᱟᱱᱮ ᱫᱚ ᱩᱱ ᱢᱟᱨᱟᱝ ᱵᱤᱞᱰᱤᱝ ᱜᱮᱭᱟ, ᱵᱮᱝᱜᱟᱞᱳᱨ ᱵᱟᱡᱟᱨ ᱨᱮᱱᱟᱜ ᱵᱤᱞᱰᱤᱝ᱾ ᱟᱨᱦᱚᱸ ᱪᱮᱫ ᱪᱚ ᱵᱮᱱᱟᱜ ᱠᱟᱱ ᱜᱮᱭᱟ, ᱚᱱᱮ ᱪᱮᱫ ᱪᱚ ᱵᱮᱱᱟᱜ ᱠᱟᱱ ᱜᱮᱭᱟ, ᱟᱹᱨᱩᱵ ᱠᱚ ᱦᱩᱭᱩᱜᱼᱟ᱾ ᱚᱱᱮ ᱠᱚ ᱨᱚᱠᱚ ᱵᱟᱲᱟ ᱟᱠᱟᱫᱼᱟ᱾ ᱴᱷᱤᱠ ᱜᱮᱭᱟ, ᱪᱚᱞᱚ ᱦᱟᱱᱛᱮ᱾ ᱢᱟ, ᱟᱯᱮ ᱜᱮ ᱧᱮᱞ ᱵᱟᱲᱟᱭ ᱯᱮ᱾ ᱟᱞᱮ ᱫᱚ ᱫᱤᱱ ᱜᱮᱯᱮ ᱧᱮᱞ ᱵᱟᱲᱟᱭᱟ᱾ ᱥᱟᱨᱟ ᱜᱷᱟᱹᱲᱤ ᱯᱮ ᱧᱮᱞ ᱞᱮ᱾ ᱚᱱᱟ MRPL ᱪᱮᱫ ᱛᱮᱫ ᱠᱟᱱ ᱪᱚ᱾ ᱪᱮᱫ ᱞᱮᱠᱟ ᱠᱚ ᱧᱮᱞ ᱧᱟᱢ, ᱚᱱᱟ ᱫᱚ ᱵᱟᱝ ᱞᱟᱹᱭᱚᱜᱚᱜ ᱠᱟᱱᱟ᱾ ᱟᱯᱮ ᱪᱮᱫ ᱞᱮᱠᱟ ᱯᱮ ᱧᱮᱞᱟ, ᱟᱞᱮ ᱫᱚ ᱵᱟᱞᱮ ᱞᱟᱹᱭ ᱫᱟᱲᱮᱭᱟᱜ ᱠᱟᱱᱟ᱾ ᱟᱞᱮ ᱢᱟ ᱵᱮᱥ ᱜᱮᱞᱮ ᱧᱮᱞᱟ᱾ ᱟᱞᱮ ᱫᱚ ᱢᱟᱱᱮ ᱱᱚᱰᱮ ᱠᱷᱚᱱ ᱫᱚ ᱩᱰᱤ ᱢᱟᱨᱟᱝ ᱞᱮ ᱧᱮᱞᱮᱫᱼᱟ, ᱢᱟᱱᱮ ᱴᱷᱤᱠ ᱜᱮᱭᱟ᱾ ᱠᱮᱢᱮᱨᱟ ᱨᱮᱫᱚ ᱠᱟᱹᱴᱤᱡ ᱤᱭᱟᱹ ᱫᱷᱟᱨᱟ ᱧᱚᱜ ᱧᱮᱞᱚᱜ ᱛᱮ᱾ ᱦᱳᱭ, ᱦᱳᱭ᱾ ᱪᱮᱫ ᱜᱟᱹᱰᱤ ᱠᱚ ᱛᱟ ᱱᱩᱠᱩ ᱠᱚ ᱫᱮᱡᱚᱜ ᱠᱟᱱᱟ ᱠᱷᱟᱹᱞᱤ, ᱭᱟ, ᱡᱚᱛᱚ ᱢᱤᱫ ᱥᱚᱢᱟᱱ ᱜᱟᱹᱰᱤ ᱜᱮᱠᱚ ᱫᱮᱡᱚᱜ ᱠᱟᱱ ᱫᱚ, ᱱᱚᱛᱮᱱ ᱠᱚ ᱦᱚᱲ ᱢᱟ ᱪᱮᱫ ᱞᱮᱠᱟᱭᱮᱱᱟ? ᱯᱟᱹᱪᱷᱞᱟᱹ᱾ ᱦᱮᱸ? ᱛᱩᱞᱟᱜ᱾ ᱛᱩᱞᱟᱜ᱾ ᱚᱱᱟ ᱪᱩᱯᱤ ᱰᱷᱤᱝᱠᱩ ᱜᱟᱹᱰᱤ᱾ ᱦᱳᱭ, ᱦᱳᱭ᱾ ᱚᱱᱟ ᱥᱩᱱᱩᱢ ᱠᱩᱯᱤ ᱰᱷᱤᱝᱠᱩ ᱠᱚ ᱫᱚ᱾ ᱚᱱᱟ ᱜᱟᱹᱰᱤ ᱫᱚ᱾ ᱩᱠᱩᱨᱤᱡ ᱟᱱᱮ᱾ ᱦᱳᱭ ᱭᱟ᱾ ᱱᱚᱜᱼᱚ ᱚᱸᱰᱮ ᱦᱚᱸ ᱜᱟᱹᱰᱤ᱾ ᱭᱟ, ᱚᱱᱟᱢ ᱠᱩᱞᱤ ᱠᱚ ᱛᱟᱵᱚᱱᱟ, ᱦᱮᱸ, ᱪᱮᱫ ᱞᱮᱠᱟᱭᱟ ᱚᱱᱟ? ᱚᱱᱟ ᱫᱚ ᱫᱚᱢᱮ ᱫᱟᱢᱮ ᱞᱟᱹᱭᱟ, ᱠᱤᱱᱛᱩ ᱚᱱᱟ ᱴᱷᱮᱞᱟᱣ ᱛᱮᱫ ᱜᱟᱱᱚᱜᱼᱟ, ᱚᱱᱟ ᱫᱚ ᱪᱮᱫ ᱚᱱᱟ ᱦᱳᱭ, ᱤᱭᱟᱹ ᱠᱩᱞᱤ ᱵᱤᱰᱟᱹᱣ ᱠᱚᱢ ᱥᱮ ᱛᱤᱱᱟᱹᱜ ᱱᱚᱣᱟ? ᱱᱚᱜᱼᱚ ᱱᱟ ᱭᱟ᱾ ᱱᱚᱜᱼᱚ ᱱᱟ ᱭᱟ᱾ ᱚᱠᱟ? ᱚᱱᱟ ᱵᱮᱱ᱾ ᱚᱱᱟ ᱫᱚ ᱨᱟᱹᱯᱩᱫᱚᱜᱼᱟ, ᱟᱵᱚ ᱫᱚᱵᱚᱱ ᱫᱮᱡ ᱞᱮᱱᱠᱷᱟᱱ ᱟᱫᱚ ᱜᱤᱫᱽᱨᱟᱹ ᱵᱟᱝ, ᱵᱷᱩᱞ ᱛᱮ ᱵᱟᱵᱚ ᱠᱩᱞᱤ ᱡᱚᱝᱟ᱾ ᱭᱟ, ᱵᱟᱝ, ᱚᱱᱟ ᱢᱮᱬᱦᱮᱫ ᱠᱟᱱᱟ ᱭᱟ᱾ ᱢᱮᱬᱦᱮᱫ ᱠᱟᱱ ᱛᱟᱢᱟ᱾ ᱭᱟ, ᱢᱟ ᱛᱚ᱾ ᱢᱮᱬᱦᱮᱫ ᱠᱟᱱᱟ, ᱵᱟᱢ ᱧᱮᱞᱮᱫ? ᱚᱱᱟ ᱫᱚ ᱦᱮᱱᱰᱮᱞ ᱛᱮᱫ ᱢᱮᱬᱦᱮᱫ ᱠᱟᱱᱟ, ᱚᱱᱟ ᱛᱤᱸᱜᱩᱣᱟᱜ᱾ ᱪᱟᱠᱟ ᱴᱷᱮᱱ ᱦᱚᱸ᱾ ᱭᱟ, ᱵᱟᱝ, ᱟᱫᱚ ᱦᱟᱢᱟᱞ ᱦᱟᱢᱟᱞ ᱜᱮ᱾ ᱜᱤᱫᱽᱨᱟᱹ, ᱚᱱᱟ ᱫᱚ ᱜᱤᱫᱽᱨᱟᱹ ᱟᱵᱚ ᱫᱚ ᱢᱮᱬᱦᱮᱫ᱾ ᱦᱳᱭ᱾ ᱵᱟᱵᱚ ᱠᱩᱞᱤ ᱡᱚᱝᱟ, ᱵᱟᱠᱷᱟᱱ ᱫᱚ ᱢᱟ ᱠᱩᱞᱤ ᱱᱚᱜᱼᱚᱭ ᱱᱚᱰᱮ ᱥᱯᱳᱨᱴ ᱫᱚᱠᱟᱱ ᱱᱚᱜᱼᱚᱭ᱾ ᱭᱟ, ᱦᱳᱭ ᱭᱟ᱾ ᱱᱚᱰᱮ ᱪᱮᱫ ᱴᱚᱭᱞᱮᱴ ᱥᱮ? ᱵᱟᱝ ᱭᱟ, ᱴᱩᱞᱮᱴ ᱭᱟ᱾ ᱤᱝᱞᱤᱥ ᱦᱚᱸ ᱠᱟᱹᱴᱤᱡ ᱠᱚᱢᱡᱩᱨᱤ ᱫᱷᱟᱨᱟ ᱧᱚᱜ ᱜᱮᱭᱟ ᱛᱚ᱾ ᱤᱝᱞᱤᱥ ᱦᱚᱸ ᱠᱟᱹᱴᱤᱡ ᱠᱚᱢᱡᱩᱨᱤ ᱧᱚᱜ ᱜᱮᱭᱟ, ᱟᱫᱚ ᱪᱮᱫ ᱮᱢ ᱢᱮᱱᱟ? ᱱᱚᱛᱮ ᱢᱤᱫᱴᱟᱝ ᱥᱯᱳᱨᱴ ᱨᱮ ᱤᱭᱟᱹ ᱵᱟᱹᱧ ᱯᱟᱹᱛᱭᱟᱹᱜᱼᱟ ᱡᱮ ᱱᱚᱛᱮ ᱫᱚ ᱠᱷᱟᱹᱞᱤ ᱢᱟᱱᱮ ᱟᱵᱚ ᱥᱮᱱ ᱫᱚ ᱯᱷᱩᱴᱵᱚᱞ ᱠᱚ ᱠᱟᱹᱴᱤᱡ ᱠᱚ ᱫᱚᱦᱚ ᱧᱚᱜᱼᱟ, ᱱᱚᱛᱮ ᱫᱚ ᱦᱳᱭ, ᱦᱳᱭ, ᱦᱳᱭ᱾ ᱵᱮᱴ ᱠᱚ᱾ ᱦᱮᱸ, ᱦᱮᱸ᱾ ᱠᱨᱤᱠᱮᱴ ᱜᱮ ᱡᱟᱹᱥᱛᱤ ᱫᱚᱠᱚ ᱫᱚᱦᱚᱭᱟ᱾ ᱵᱮᱴ ᱥᱟᱞᱟᱜ ᱛᱮ ᱵᱷᱚᱞᱤᱵᱚᱞ ᱡᱟᱦᱟᱸ ᱜᱮ, ᱟᱨ ᱵᱮᱴ, ᱠᱨᱤᱠᱮᱴ ᱨᱮᱭᱟᱜ ᱥᱟᱢᱚᱜᱨᱤ᱾ ᱦᱚᱸ᱾ ᱟᱨ ᱟᱵᱚ ᱥᱮᱱ ᱫᱚ ᱪᱮᱫ ᱯᱷᱩᱴᱵᱚᱞ ᱡᱟᱦᱟᱱᱟᱜ ᱜᱮᱢ ᱯᱟᱸᱡᱟᱭᱟ, ᱤᱱᱟᱹ ᱜᱮᱢ ᱧᱟᱢᱟ᱾ ᱟᱵᱚ ᱩᱲᱤᱥᱥᱟ ᱨᱮᱫᱚ ᱡᱟᱦᱟᱱᱟᱜ ᱜᱮᱢ ᱯᱟᱸᱡᱟᱭᱟ, ᱡᱟᱦᱟᱸ ᱨᱮᱜᱮᱢ ᱯᱟᱸᱡᱟᱭᱟ, ᱥᱯᱳᱨᱴ ᱠᱤᱱᱛᱩ ᱫᱚᱠᱟᱱ ᱨᱮᱫᱚᱢ ᱧᱟᱢᱟ᱾ ᱥᱯᱳᱨᱴ ᱫᱚᱠᱟᱱ ᱨᱮᱫᱚ ᱡᱚᱛᱚᱣᱟᱜ ᱮᱢ ᱧᱟᱢᱟ᱾ ᱠᱨᱤᱠᱮᱴ ᱵᱚᱞ ᱦᱚᱸᱢ ᱧᱟᱢᱟ, ᱵᱮᱴ ᱦᱚᱸᱢ ᱧᱟᱢᱟ, ᱯᱷᱩᱴᱵᱚᱞ ᱦᱚᱸᱢ ᱧᱟᱢᱟ, ᱛᱟᱨᱯᱚᱨᱮ ᱦᱚᱠᱤ ᱥᱚᱨᱚᱧᱡᱟᱢ ᱦᱚᱸᱢ ᱧᱟᱢᱟ᱾ ᱯᱷᱩᱞ ᱠᱷᱮᱞ ᱥᱟᱢᱚᱜᱨᱤ᱾ ᱦᱳᱭ᱾ ᱟᱨ ᱫᱚᱛᱚ ᱠᱚᱠᱚ ᱟᱹᱠᱷᱨᱤᱧᱟ, ᱚᱱᱟ ᱤᱭᱟᱹ 900 ᱴᱟᱠᱟ ᱛᱮ ᱮᱢᱟᱭᱟ, ᱪᱮᱫ ᱠᱚ ᱦᱟᱛᱟᱣᱟ? ᱭᱟ, ᱚᱱᱟ ᱢᱟ ᱟᱹᱰᱤ ᱟᱱᱰᱟᱨ ᱯᱮᱱᱴ ᱞᱮᱠᱟᱱᱟᱜ ᱫᱚ᱾ ᱚᱱᱟ ᱫᱤᱠᱩ ᱟᱱᱰᱟᱨ ᱞᱮᱠᱟᱱᱟᱜ᱾ ᱫᱚᱛᱚ ᱢᱮᱱᱟᱜᱼᱟ ᱠᱤᱱᱛᱩ᱾ ᱦᱳᱭ᱾ ᱫᱚᱛᱚ 99 ᱫᱚᱛᱚ ᱜᱮ ᱟᱹᱰᱤ ᱪᱚᱨᱚᱠ ᱵᱩᱡᱷᱟᱹᱜᱼᱟ᱾ ᱦᱮᱸ᱾ ᱭᱟ, ᱚᱸᱰᱮ 99 ᱜᱮᱠᱚ ᱚᱞ ᱟᱠᱟᱫ᱾ 900 ᱴᱟᱠᱟ᱾ ᱟᱨ ᱠᱟᱹᱴᱤᱡ ᱵᱚᱱ ᱪᱟᱞᱟᱜᱼᱟ᱾ ᱛᱤᱱ ᱡᱷᱟᱹᱞ ᱵᱚᱱ ᱪᱟᱞᱟᱜᱼᱟ ᱦᱟᱱᱛᱮ? ᱪᱟᱞᱟᱜ ᱟᱵᱚᱱ, ᱪᱮᱫ ᱵᱚᱱ ᱪᱤᱠᱟᱹᱭᱟ? ᱟᱵᱚ ᱪᱮᱫ ᱦᱚᱸ ᱱᱤᱛᱚᱜ ᱢᱟ ᱠᱟᱹᱢᱤ ᱦᱚᱸ ᱵᱟᱹᱱᱩᱜᱼᱟ᱾ ᱦᱟᱱᱛᱮ ᱨᱮ ᱠᱷᱮᱞ ᱫᱚ ᱪᱟᱹᱞᱩ ᱟᱠᱟᱱᱟ, ᱟᱞᱮ ᱫᱚ ᱡᱮ ᱱᱚᱛᱮ ᱱᱟᱦᱟᱜ ᱞᱮ ᱦᱮᱡ ᱟᱠᱟᱱᱟ᱾ ᱵᱮᱝᱜᱟᱞᱳᱨ ᱵᱟᱡᱟᱨ ᱠᱟᱹᱴᱤᱡ ᱞᱮ ᱧᱮᱞ ᱧᱚᱜᱟ᱾ ᱵᱮᱝᱜᱟᱞᱳᱨ ᱵᱟᱡᱟᱨ ᱠᱟᱹᱴᱤᱡ ᱞᱮ ᱧᱮᱞ ᱧᱚᱜᱟ᱾ ᱚᱱᱟ ᱢᱚᱱᱫᱤᱨ ᱫᱚ ᱪᱮᱫ ᱞᱮᱠᱟ ᱨᱮᱵᱚ ᱪᱟᱞᱟᱜᱼᱟ? ᱞᱟᱹᱭ ᱵᱤᱱ ᱥᱮ᱾ ᱚᱱᱟ ᱛᱟᱞᱟ ᱵᱤᱨ᱾ ᱚᱱᱟ ᱛᱟᱞᱟ, ᱭᱟ, ᱩᱱᱠᱩ ᱫᱚ ᱜᱮᱰᱮ ᱥᱮ ᱦᱟᱸᱥ ᱥᱮ ᱦᱟᱸᱥᱞᱤ ᱥᱮ ᱪᱤᱞᱤ? ᱥᱮᱨᱟᱞᱤ, ᱥᱮᱨᱟᱞᱤ᱾ ᱛᱮ ᱱᱩᱠᱩ ᱫᱚᱠᱚ ᱢᱮᱛᱟ ᱠᱚᱣᱟ ᱥᱮᱨᱟᱞᱤ᱾ ᱚᱱᱛᱮ ᱨᱮᱢᱟ ᱮᱱᱮᱡ ᱫᱷᱟᱱᱮᱡ᱾ ᱦᱚᱸ᱾ ᱟᱵᱚ ᱥᱮᱫ ᱨᱮᱫᱚ ᱨᱟᱱ ᱡᱚᱢ ᱦᱚᱸ ᱵᱟᱠᱚ ᱧᱟᱢᱚᱜ ᱠᱟᱱᱟ᱾ ᱡᱟᱦᱟᱸ ᱵᱟᱠᱚ ᱞᱟᱹᱭᱟ, ᱡᱩᱫᱤ ᱥᱮᱨᱟᱞᱤᱢ ᱧᱮᱞ, ᱚᱱᱟ ᱡᱟᱦᱟᱱ ᱠᱚ ᱞᱚᱯ ᱠᱟᱱᱟ, ᱩᱱᱠᱩ ᱡᱩᱫᱤ ᱧᱮᱞ ᱞᱮᱠᱷᱟᱱ ᱥᱩᱵᱷᱚ ᱧᱚᱜ ᱮᱢ ᱵᱩᱡᱷᱟᱹᱣᱟ᱾ ᱦᱳᱭ, ᱚᱱᱠᱟᱜᱮ ᱦᱳᱭ᱾ ᱟᱵᱚ ᱥᱮᱱ ᱡᱩᱫᱤ ᱵᱷᱩᱞ ᱛᱮ ᱢᱤᱫᱴᱮᱱ ᱧᱮᱞᱮ, ᱢᱟᱱᱮ ᱟᱹᱰᱤ ᱥᱩᱵᱷᱚᱢ ᱵᱷᱟᱹᱵᱤ᱾ ᱟᱹᱰᱤ ᱥᱩᱵᱷᱚ᱾ ᱟᱨ ᱡᱟᱦᱟᱸ ᱛᱤᱥ ᱨᱮ ᱡᱤᱣᱮᱫ ᱵᱟᱧᱪᱟᱣ ᱮᱢ ᱧᱮᱞᱮ ᱠᱟᱱᱟ ᱥᱮ ᱡᱟᱦᱟᱸ ᱛᱤᱥ ᱨᱮ? ᱵᱟᱝᱠᱷᱟᱱ ᱵᱟᱢ ᱧᱮᱞ ᱠᱚᱣᱟ᱾ ᱱᱚᱛᱮ ᱫᱚᱢ ᱧᱮᱞ ᱠᱚᱣᱟ᱾ ᱟᱵᱚ ᱥᱮᱱ ᱨᱮ ᱡᱮᱨᱚᱠᱚᱢ ᱠᱟᱹᱦᱩ ᱵᱟᱢ ᱧᱟᱢᱮᱭᱟ᱾ ᱦᱚᱸ᱾ ᱠᱟᱹᱦᱩ, ᱜᱤᱫᱤ᱾ ᱠᱩᱲᱤᱫ ᱦᱚᱸᱛᱚ ᱵᱟᱢ ᱧᱟᱢᱟ᱾ ᱠᱩᱲᱤᱫ ᱦᱚᱸ ᱱᱮᱛᱟᱨ ᱠᱚᱫᱚ ᱵᱟᱹᱱᱩᱜ ᱠᱚᱣᱟ᱾ ᱩᱱᱠᱩ ᱜᱮ ᱟᱵᱚᱨᱮᱱ ᱠᱚᱲᱟ ᱥᱮ ᱵᱟᱝ ᱠᱟᱱᱟ ᱠᱚ? ᱩᱱᱠᱩ ᱫᱚ ᱟᱵᱚᱨᱮᱱ ᱠᱚᱲᱟ ᱫᱚ ᱵᱟᱝ ᱠᱟᱱᱟ, ᱟᱨ ᱮᱴᱟᱜ ᱠᱚᱲᱟ ᱠᱚ᱾ ᱩᱠᱩᱨ ᱡᱟᱱᱮ᱾ ᱦᱳᱭᱟ᱾ ᱛᱟᱹᱨᱩᱵ, ᱨᱟᱵᱚᱬ ᱵᱚᱦᱚᱜ᱾ ᱱᱚᱛᱮ ᱡᱚᱛᱚ ᱵᱤᱞᱰᱤᱝ ᱨᱮᱜᱮ ᱚᱱᱟ ᱠᱚ ᱫᱚᱦᱚ ᱠᱟᱜᱼᱟ, ᱨᱟᱵᱚᱬ ᱫᱚ᱾ ᱪᱮᱫᱟᱜ ᱛᱟᱨ ᱠᱚ ᱫᱚᱦᱚ ᱠᱟᱜᱼᱟ, ᱤᱧ ᱚᱠᱟ ᱦᱚᱸ ᱵᱟᱹᱧ ᱵᱟᱲᱟᱭᱟ᱾ ᱡᱟᱦᱟᱱᱟᱜ ᱫᱚᱠᱟᱱ ᱠᱚᱨᱮ ᱦᱚᱸᱠᱚ ᱫᱚᱦᱚ ᱠᱟᱜᱼᱟ᱾ ᱚᱸᱰᱮ ᱯᱞᱟᱥᱴᱤᱠ ᱪᱮᱭᱟᱨ ᱠᱚᱠᱚ ᱟᱹᱠᱷᱨᱤᱧᱟ ᱦᱟᱱᱟ᱾ ᱯᱞᱟᱥᱴᱤᱠ ᱪᱮᱭᱟᱨ ᱠᱚ ᱟᱹᱠᱷᱨᱤᱧᱟ, ᱯᱞᱟᱥᱴᱤᱠ ᱨᱮᱱᱟᱜ ᱜᱟᱢᱞᱟ ᱠᱚ ᱟᱹᱠᱷᱨᱤᱧᱟ, ᱱᱚᱰᱮ ᱦᱟᱥᱟ ᱨᱮᱱᱟᱜ ᱵᱮᱱᱟᱣ ᱡᱤᱱᱤᱥ ᱩᱱᱠᱩ ᱱᱚᱰᱮ᱾ ᱱᱚᱰᱮ ᱟᱪᱪᱷᱟ ᱵᱷᱟᱞᱟ᱾ ᱱᱚᱰᱮ ᱫᱚ ᱪᱮᱫ ᱭᱟ? ᱥᱟᱱᱛᱟᱲ ᱤᱭᱟᱹ ᱞᱮᱠᱟ ᱧᱮᱞ ᱧᱟᱢᱮᱫ ᱚᱱᱟ ᱡᱟᱦᱟᱸ ᱜᱩᱲ ᱠᱩᱸᱫᱟᱹ᱾ ᱦᱳᱭ, ᱦᱳᱭ, ᱦᱳᱭ᱾ ᱱᱚᱣᱟ ᱜᱩᱲ ᱠᱩᱸᱫᱟᱹ ᱞᱮᱠᱟ ᱱᱚᱰᱮ ᱫᱚᱦᱚ ᱟᱠᱟᱫ ᱛᱮ᱾ ᱭᱟ, ᱥᱟᱱᱛᱟᱲ ᱵᱚᱥᱛᱤ ᱫᱚ ᱵᱟᱝ ᱠᱟᱱᱟ᱾ ᱪᱮᱛᱟᱱ ᱚᱱᱟ ᱫᱟᱜ ᱴᱟᱝᱠᱤ ᱠᱚ ᱪᱮᱫ ᱠᱚ ᱚᱱᱮ ᱧᱮᱞ ᱧᱟᱢ ᱠᱮᱫ ᱫᱚ᱾ ᱟᱫᱚ ᱠᱟᱹᱢᱤ ᱭᱟ, ᱱᱚᱜᱼᱚ ᱱᱚᱣᱟ ᱠᱟᱹᱢᱤ ᱠᱟᱱ ᱫᱚ ᱩᱱᱠᱩ ᱦᱚᱲ ᱜᱮ ᱪᱮᱫ ᱪᱚ ᱱᱩᱠᱩ ᱫᱚ᱾ ᱦᱳᱭ᱾ ᱱᱩᱠᱩ ᱠᱟᱹᱢᱤ ᱦᱚᱲ ᱜᱮ ᱱᱚᱣᱟ ᱠᱚᱨᱮ ᱫᱚ ᱢᱮᱱᱟᱜ ᱠᱚᱣᱟ᱾ ᱦᱳᱭ᱾ ᱱᱚᱣᱟ ᱪᱮᱫ ᱛᱮᱫ ᱠᱟᱱ ᱪᱚ, ᱤᱧ ᱫᱚ ᱵᱟᱹᱧ ᱧᱩ ᱵᱟᱲᱟᱭᱟ᱾ ᱪᱮᱫ ᱪᱚᱠᱚ ᱢᱮᱛᱟᱜ, ᱪᱮᱫ ᱪᱚ ᱵᱟᱝ, ᱱᱚᱣᱟ ᱴᱩᱠᱩᱡ ᱠᱚ ᱫᱚᱦᱚ ᱟᱠᱟᱫᱼᱟ᱾ ᱡᱟᱦᱟᱱᱟᱜ ᱜᱮ ᱨᱟᱥᱟ ᱡᱤᱱᱤᱥ ᱦᱩᱭ ᱠᱚᱜᱼᱟ᱾ ᱦᱚᱸ᱾ ᱟᱢ ᱜᱮ ᱨᱟᱥᱟ ᱡᱤᱱᱤᱥ ᱡᱟᱹᱥᱛᱤᱢ ᱠᱩᱥᱤᱭᱟᱜ ᱛᱟᱢᱟ᱾ ᱦᱮᱸ᱾ ᱟᱫᱚ ᱦᱟᱱᱟ ᱞᱚᱥᱤ, ᱥᱟᱱᱛᱟᱲ ᱞᱚᱥᱤ ᱜᱮ ᱵᱟᱝ ᱧᱟᱢᱚᱜ ᱠᱟᱱ, ᱚᱱᱟ ᱜᱮ ᱠᱟᱛᱷᱟ ᱦᱩᱭᱩᱜ ᱠᱟᱱᱟ᱾ ᱦᱮᱸ, ᱦᱳᱭ ᱜᱮ᱾ ᱡᱟᱦᱟᱸᱭ ᱜᱮ ᱧᱮᱞ ᱠᱚᱯᱮ, ᱳᱰᱤᱥᱟ ᱫᱤᱥᱚᱢ ᱦᱚᱲ ᱡᱟᱦᱟᱸᱭ ᱜᱮ ᱡᱟᱦᱟᱸ ᱨᱮᱠᱚ ᱪᱟᱞᱟᱜᱼᱟ, ᱳᱰᱤᱥᱟ ᱢᱟᱱᱮ ᱫᱮᱥᱤ ᱞᱚᱥᱤ, ᱥᱟᱱᱛᱟᱲ ᱞᱚᱥᱤ ᱫᱚ ᱱᱤᱦᱟᱹᱛᱤ ᱠᱚ ᱫᱚᱨᱠᱟᱨᱚᱜᱼᱟ᱾ ᱱᱤᱛᱚᱜ ᱱᱚᱣᱟ ᱵᱷᱤᱛᱤᱨ ᱛᱮ ᱯᱟᱞᱮ ᱵᱚᱱ ᱪᱟᱞᱟᱜᱼᱟ᱾ ᱵᱷᱤᱛᱤᱨ ᱛᱮ᱾ ᱟᱪᱪᱷᱟ, ᱱᱚᱣᱟ ᱫᱚ ᱫᱚᱨᱭᱟ ᱠᱚᱵᱚᱱ ᱧᱮᱞ ᱤᱫᱤᱭᱟ᱾ ᱫᱚᱨᱭᱟ ᱫᱚ ᱵᱟᱝ ᱦᱤᱡᱩᱜᱼᱟ? ᱫᱚᱨᱭᱟ ᱫᱚ ᱵᱟᱝ ᱠᱟᱱᱟ ᱱᱚᱣᱟ ᱫᱚ᱾ ᱯᱩᱠᱷᱨᱤ᱾ ᱱᱚᱝᱠᱟ ᱛᱮᱞᱮ ᱦᱮᱡ ᱮᱱᱟ, ᱱᱤᱛᱚᱜ ᱱᱚᱝᱠᱟ ᱛᱮᱞᱮ ᱨᱩᱣᱟᱹᱲᱟ᱾ ᱱᱚᱛᱮᱱᱟᱜ ᱨᱚᱲ ᱪᱮᱫ ᱠᱚᱪᱚ ᱠᱚ ᱨᱚᱲ ᱠᱟᱱᱟ, ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱚᱸᱰᱮ ᱫᱚᱠᱟᱱ ᱠᱟᱱᱟ ᱪᱮᱫ ᱠᱟ? ᱵᱤᱢᱚᱞ ᱠᱚᱵᱚᱱ ᱡᱚᱢ ᱛᱚᱨᱟᱭᱟ᱾ ᱭᱟ, ᱵᱟᱝ ᱠᱟᱱᱟ ᱪᱮᱛᱟ? ᱤᱭᱟᱹ, ᱢᱟᱭᱟ, ᱯᱩᱫᱩᱭ ᱯᱩᱫᱩᱭ ᱚᱴᱟᱝᱚᱜ ᱠᱟᱱ ᱛᱟᱭᱟ ᱱᱚᱣᱟ ᱢᱟᱭᱟ᱾ ᱚᱴᱟᱝᱚᱜ ᱜᱮᱭᱟ ᱱᱚᱣᱟ ᱫᱚ᱾ ᱚᱸᱰᱮ ᱫᱚ ᱵᱟᱝ ᱛᱟᱵᱚᱱᱟ, ᱪᱮᱫ ᱪᱚᱠᱚ ᱪᱤᱠᱟᱹᱭᱮᱫᱼᱟ᱾ ᱢᱤᱴᱤᱝ ᱯᱷᱤᱴᱤᱝ ᱠᱚ ᱦᱩᱭᱩᱜ ᱠᱟᱱᱟ, ᱨᱚᱲ ᱵᱟᱵᱚᱱ ᱵᱟᱲᱟᱭᱟ ᱥᱮ, ᱚᱱᱟ ᱪᱟᱞᱟᱣ ᱠᱟᱛᱮ᱾ ᱦᱮᱸ᱾ ᱱᱚᱜᱼᱚᱭ᱾ ᱟᱹᱰᱤ ᱪᱚᱨᱚᱠ ᱯᱩᱸᱰᱩᱜ ᱠᱟᱱᱟ ᱡᱮ, ᱚᱱᱟ ᱫᱷᱩᱲᱤ ᱠᱚ ᱚᱴᱟᱝᱚᱜ ᱠᱟᱱᱟ᱾ ᱟᱨ ᱦᱮᱸᱫᱮ ᱦᱚᱲ ᱫᱚᱵᱚᱱ ᱚᱱᱠᱟᱜ ᱜᱮᱭᱟ᱾ ᱮᱥᱮᱞ ᱧᱚᱜᱚᱜ ᱟᱵᱚ ᱵᱮᱝᱜᱟᱞᱳᱨ ᱵᱟᱡᱟᱨ ᱨᱮ᱾ ᱧᱮᱞᱮᱫ ᱞᱮ ᱟᱯᱮ ᱦᱚᱲ ᱯᱩᱸᱰ ᱜᱮᱭᱟ᱾ ᱢᱟᱱᱮ ᱟᱵᱚ ᱳᱰᱤᱥᱟ ᱫᱤᱥᱚᱢ ᱦᱚᱲ ᱫᱚ ᱢᱟᱱᱮ ᱦᱮᱸᱫᱮ ᱜᱮᱭᱟ ᱵᱚ ᱥᱮ᱾ ᱱᱤᱛᱚᱜ ᱫᱚ ᱵᱮᱝᱜᱟᱞᱳᱨ ᱵᱟᱡᱟᱨ ᱨᱮ ᱦᱚᱸ, ᱱᱚᱜᱼᱚ ᱱᱚᱣᱟ ᱫᱚ ᱤᱭᱟᱹ ᱟᱠᱟᱫ ᱠᱚ, ᱚᱱᱟ ᱫᱚᱞ ᱠᱚ ᱨᱟᱠᱟᱵ ᱟᱠᱟᱫᱼᱟ᱾ ᱱᱚᱜᱼᱚ ᱱᱚᱸᱰᱮ ᱚᱱᱮ ᱫᱚᱞ ᱠᱚ ᱨᱟᱠᱟᱵ ᱟᱠᱟᱫᱼᱟ ᱚᱸᱰᱮ ᱫᱚ᱾ ᱚᱱᱟ ᱱᱚᱣᱟ ᱵᱷᱤᱛᱤᱨ ᱨᱮ ᱡᱟᱦᱟᱸ ᱛᱤᱱᱟᱹᱜ ᱚᱱᱟ ᱫᱚᱞ ᱵᱟᱝ ᱛᱟᱦᱮᱸ ᱠᱟᱱᱟ, ᱭᱟ, ᱱᱚᱸᱰᱮ ᱢᱤᱫᱴᱮᱱ ᱰᱷᱚᱸᱜᱟ ᱞᱮᱠᱟᱱᱟᱜ ᱠᱚ ᱫᱚᱦᱚ ᱠᱟᱜᱼᱟ ᱱᱤᱭᱟᱹ᱾ ᱦᱳᱭ, ᱱᱚᱰᱮ ᱪᱮᱬᱮ ᱯᱮ ᱧᱮᱞ ᱧᱟᱢ ᱟᱠᱟᱫᱟ ᱠᱷᱟᱱ, ᱱᱚᱰᱮ ᱫᱮᱠᱷᱟᱣ ᱯᱮ, ᱪᱮᱬᱮ ᱯᱮ ᱧᱮᱞ ᱧᱟᱢ ᱟᱠᱟᱫᱟ? ᱟᱪᱪᱷᱟ, ᱢᱟᱥᱮ ᱱᱚᱰᱮ ᱪᱮᱬᱮ ᱦᱟᱹᱱᱤ ᱦᱟᱹᱱᱤ ᱩᱰᱟᱹᱣ ᱮᱱᱟᱭ᱾ ᱟᱹᱰᱤ ᱢᱟᱨᱟᱝ ᱪᱮᱬᱮ ᱫᱚ᱾ ᱛᱤᱱ ᱢᱟᱨᱟᱝ ᱪᱮᱬᱮ ᱢᱟ᱾ ᱦᱟᱹᱱᱤ ᱦᱟᱸᱰᱮ ᱢᱤᱫᱴᱮᱱ᱾ ᱟᱪᱪᱷᱟ, ᱢᱟᱥᱮ ᱯᱮ ᱧᱮᱞ ᱧᱟᱢ ᱟᱠᱟᱫᱟ ᱠᱷᱟᱱ ᱚᱠᱟᱨᱮ ᱩᱱᱤ ᱟᱵ ᱮᱱ ᱫᱚ, ᱚᱠᱟ ᱴᱷᱮᱱ? ᱩᱠᱩᱨᱤᱡ ᱮᱱ ᱢᱟᱥᱮ ᱚᱠᱟ ᱴᱷᱮᱱ? ᱧᱮᱞ ᱧᱟᱢ ᱟᱠᱟᱫᱮ ᱠᱷᱟᱱ ᱫᱚᱯᱮ ᱢᱟ᱾ ᱟᱪᱪᱷᱟ, ᱱᱚᱣᱟ ᱰᱷᱚᱸᱜᱟ ᱨᱮ ᱫᱮᱡ ᱞᱮᱱᱠᱷᱟᱱ ᱵᱟᱭ ᱜᱟᱱ ᱠᱚᱜᱼᱟ? ᱰᱷᱚᱸᱜᱟ ᱨᱮ ᱫᱮᱡ ᱞᱮᱱᱠᱷᱟᱱ ᱜᱟᱱ ᱫᱚ ᱜᱟᱱᱚᱜ ᱜᱮᱭᱟ ᱡᱮ᱾ ᱟᱪᱪᱷᱟ, ᱫᱮᱞᱟ ᱦᱟᱱᱛᱮ ᱯᱟᱹᱨᱤ ᱟᱨᱦᱚᱸ ᱵᱚᱱ ᱪᱟᱞᱟᱣ ᱞᱮᱱ᱾ ᱢᱤᱫ ᱴᱷᱮᱱ ᱠᱷᱚᱱ ᱧᱮᱞ ᱠᱟᱛᱮ ᱦᱚᱸ ᱵᱟᱝ ᱜᱟᱱᱚᱜ ᱠᱟᱱᱟ᱾ ᱱᱚᱣᱟ ᱫᱷᱩᱲᱤ ᱟᱨ ᱯᱩᱫᱩᱭ ᱯᱩᱫᱩᱭ ᱚᱴᱟᱝᱚᱜ ᱠᱟᱱᱟ᱾ ᱦᱮᱸᱫᱮ ᱦᱚᱲ ᱮᱥᱮᱞᱚᱜ ᱞᱮ ᱦᱮᱡ ᱟᱠᱟᱱᱟ ᱥᱮ, ᱦᱮᱸᱫᱮ ᱦᱚᱲ ᱮᱥᱮᱞᱚᱜ ᱞᱮ ᱦᱮᱡ ᱟᱠᱟᱱᱟ᱾ ᱵᱮᱝᱜᱟᱞᱳᱨ ᱵᱟᱡᱟᱨ ᱨᱮ ᱟᱹᱰᱤ ᱡᱳᱨ ᱠᱚ ᱮᱥᱮᱞᱚᱜ ᱠᱟᱱᱟ᱾ ᱱᱚᱛᱮ ᱡᱮᱞᱮᱠᱟ ᱥᱤᱛᱩᱝ ᱠᱟᱱᱟ ᱥᱮ, ᱡᱟᱦᱟᱸᱭ ᱮᱥᱮᱞ ᱦᱚᱲ ᱦᱚᱸ ᱦᱮᱸᱫᱮᱜᱼᱟ᱾ ᱱᱩᱠᱩ ᱥᱮᱨᱟᱞᱤ ᱢᱟ ᱩᱱᱠᱩ ᱯᱩᱨᱟᱹ ᱥᱤᱢ ᱞᱮᱠᱟ ᱠᱚ ᱢᱟᱨᱟᱝ ᱪᱟᱵᱟ ᱟᱠᱟᱱᱟ᱾ ᱦᱟᱹᱱᱤ ᱧᱮᱞ ᱢᱮᱥᱮ ᱩᱱ ᱢᱟᱨᱟᱝ᱾ ᱭᱟ, ᱦᱳᱭ ᱫᱮ᱾ ᱩᱱᱤ ᱥᱮᱨᱟᱞᱤ ᱠᱟᱱᱟᱭ ᱛᱚ? ᱥᱮᱨᱟᱞᱤ ᱫᱚ ᱵᱟᱝ ᱠᱟᱱᱟ ᱪᱮᱛᱟ᱾ ᱩᱱᱤ ᱤᱭᱟᱹ, ᱩᱱᱤ ᱫᱚ ᱵᱟᱝ ᱠᱟᱱᱟᱭ ᱥᱮ, ᱩᱱᱤ ᱜᱮᱰᱮ ᱞᱮᱠᱟ ᱯᱩᱨᱟᱹ ᱩᱱ ᱢᱟᱨᱟᱝ ᱦᱩᱭᱩᱜᱼᱟ᱾ ᱦᱮᱸ᱾ ᱚᱠᱚᱭ? ᱥᱮᱨᱟᱞᱤ ᱠᱟᱱᱟᱭ᱾ ᱦᱮᱸ? ᱥᱮᱨᱟᱞᱤ ᱠᱟᱱᱟ ᱠᱚ᱾ ᱡᱟᱦᱟᱸ ᱜᱮ ᱢᱮᱱᱟᱜ ᱠᱚᱣᱟ ᱱᱚᱰᱮ ᱡᱚᱛᱚ ᱥᱮᱨᱟᱞᱤ ᱠᱟᱱᱟ ᱠᱚ, ᱴᱷᱤᱠ ᱜᱮᱭᱟ? ᱢᱟᱨᱟᱝ ᱢᱟᱨᱟᱝ ᱱᱩᱠᱩ ᱯᱩᱨᱟᱹ ᱜᱮᱰᱮ ᱞᱮᱠᱟ᱾ ᱢᱟᱨᱟᱝ ᱠᱷᱟᱱ ᱵᱟᱠᱷᱟᱱ ᱫᱚ ᱱᱚᱰᱮ ᱡᱚᱢᱮᱜᱼᱟ, ᱛᱟᱦᱮᱱ ᱠᱟᱱᱟ ᱪᱮᱫ ᱨᱮᱱᱟᱜ? ᱭᱟ, ᱩᱱ ᱢᱟᱨᱟᱝᱤᱡ ᱩᱱᱤ᱾ ᱦᱟᱹᱱᱤ ᱫᱟᱜ ᱠᱟᱹᱦᱩ ᱧᱮᱞᱮ ᱯᱮ ᱪᱮᱫ ᱞᱮᱠᱟ ᱰᱩᱵᱩᱡᱚᱜ ᱠᱟᱱᱟ᱾ ᱟᱞᱮ ᱧᱮᱞᱛᱮ ᱪᱮᱬᱮ ᱠᱚᱠᱚ ᱩᱰᱟᱹᱣ ᱪᱟᱵᱟ᱾ ᱫᱮᱭᱟ ᱦᱟᱹᱱᱠᱩ ᱚᱱᱟ, ᱠᱤᱱᱛᱩ ᱟᱹᱰᱤ ᱯᱷᱟᱭᱤᱱ ᱧᱮᱞᱚᱜ ᱠᱟᱱᱟ ᱱᱚᱣᱟ ᱠᱚᱨᱮᱱᱟᱜ ᱥᱤᱱᱟᱨᱤ᱾ ᱡᱟᱦᱟᱱᱟᱜ ᱫᱚ ᱡᱟᱦᱟᱸᱭᱮᱱ ᱜᱮ᱾ ᱵᱚᱥ ᱜᱟᱹᱰᱤ ᱦᱤᱡᱩᱜ ᱠᱟᱱ, ᱱᱚᱛᱮᱱᱟᱜ ᱵᱚᱥ ᱫᱚ ᱱᱚᱝᱠᱟ ᱠᱚ ᱯᱟᱭ ᱱᱤᱛᱚᱜ ᱵᱟᱝ ᱥᱟᱰᱮ ᱠᱟᱱ ᱫᱚ᱾ ᱪᱤᱞᱤ ᱪᱮᱬᱮ ᱠᱟᱱᱟ ᱠᱚ ᱛᱟᱨᱟ ᱩᱱᱠᱤᱱ ᱱᱚᱰᱮ ᱩᱱᱠᱤᱱ? ᱦᱟᱸᱥᱞᱤ? ᱦᱮᱴ ᱭᱟ, ᱪᱤᱞᱤ ᱪᱚᱠᱚ ᱢᱮᱛᱟ ᱠᱚᱣᱟ ᱩᱱᱠᱩ᱾ ᱭᱟ, ᱱᱩᱭ ᱢᱟ ᱨᱚᱝᱜᱤᱱ ᱜᱮ ᱧᱮᱞᱚᱜ ᱠᱟᱱ ᱛᱟᱭᱟ ᱡᱤᱲᱤᱡ ᱡᱤᱲᱤᱡ᱾ ᱱᱚᱣᱟ ᱠᱚᱨᱮ ᱡᱟᱦᱟᱸ ᱛᱤᱱᱟᱹᱜ ᱫᱚᱞ ᱛᱟᱦᱮᱸ ᱠᱟᱱᱟ, ᱡᱚᱛᱚ ᱠᱚ ᱤᱭᱟᱹ ᱯᱷᱟᱨᱪᱟ ᱟᱠᱟᱫᱼᱟ᱾ ᱟᱪᱪᱷᱟ, ᱚᱸᱰᱮ ᱢᱤᱫᱴᱮᱱ ᱢᱟᱥᱮ ᱯᱮ ᱧᱮᱞ ᱧᱟᱢ ᱟᱠᱟᱫᱮᱭᱟ ᱩᱱᱤ ᱠᱤ? ᱢᱟ ᱠᱚᱭᱚᱜ ᱯᱮ, ᱵᱟᱯᱮ ᱧᱮᱞ ᱧᱟᱢ ᱫᱟᱲᱮᱭᱟᱜᱼᱟ, ᱦᱚᱴᱚᱜ ᱜᱮᱛᱟᱭ ᱢᱮᱛᱟᱢ ᱠᱟᱹᱱᱟᱹᱧ, ᱢᱚᱱᱮ ᱚᱱᱠᱟ ᱜᱟᱱ ᱦᱩᱭᱩᱜᱼᱟ᱾ ᱩᱱᱤ ᱢᱤᱫᱴᱮᱱ ᱦᱟᱱᱛᱮ ᱨᱮ, ᱦᱟᱹᱱᱤ ᱢᱤᱫᱴᱮᱱ᱾ ᱭᱟ, ᱩᱱ ᱥᱮᱬᱟ ᱥᱮᱬᱟ ᱪᱮᱬᱮ᱾ ᱟᱪᱪᱷᱟ, ᱱᱚᱰᱮ ᱫᱟᱜ ᱫᱚ ᱰᱷᱮᱨ ᱜᱮᱭᱟ ᱥᱮ ᱠᱚᱢ ᱜᱮᱭᱟ? ᱟᱫᱚ ᱦᱮᱸ ᱪᱚᱝ᱾